ᱥᱟᱱᱟᱢ ᱠᱚ ᱥᱟᱱᱛᱟᱞᱤ NET SET WBSSC YouTube ᱯᱟᱨ ᱪᱮᱱᱮᱞ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ 2022 ᱡᱩᱱ ᱨᱮ ᱡᱟᱦᱟᱸ ᱱᱮᱴ ᱥᱮᱴ, ᱱᱮᱴ ᱦᱩᱭᱩᱜᱼᱟ ᱮᱠᱡᱟᱢᱤᱱᱮᱥᱚᱱ, ᱚᱱᱟ ᱤᱫᱤ ᱠᱟᱛᱮ ᱡᱟᱦᱟᱸ MCQ ᱠᱩᱠᱞᱤ ᱛᱮᱞᱟ ᱥᱟᱯᱲᱟᱣ ᱟᱠᱟᱱᱟ᱾ ᱚᱱᱟᱨᱮ ᱯᱨᱚᱛᱷᱚᱢ ᱴᱚᱯᱤᱠ ᱡᱟᱦᱟᱱᱟᱜ ᱮᱛᱷᱱᱳᱞᱚᱡᱤ, ᱱᱚᱰᱮ ᱧᱮᱞᱚᱜ ᱠᱟᱱᱟ ᱡᱮ ᱮᱛᱷᱱᱳᱞᱚᱡᱤ ᱤᱫᱤ ᱠᱟᱛᱮ, ᱟᱨ ᱚᱠᱟ ᱦᱩᱭᱩᱜ ᱠᱟᱱᱟ ᱠᱳᱞ ᱯᱨᱚᱡᱟᱛᱤ, ᱩᱱᱠᱩ ᱤᱫᱤ ᱠᱟᱛᱮ ᱛᱮᱦᱮᱧ ᱠᱩᱠᱞᱤ ᱛᱮᱞᱟ ᱥᱟᱯᱲᱟᱣ ᱦᱩᱭ ᱠᱟᱱᱟ᱾ ᱚᱱᱟ ᱵᱚᱱ ᱧᱮᱞᱟ, ᱯᱳᱭᱞᱳ ᱨᱮᱜᱮ ᱡᱟᱦᱟᱸ ᱧᱮᱞᱚᱜ ᱠᱟᱱᱟ ᱡᱮ 1 ᱱᱟᱢᱵᱟᱨ ᱨᱮ ᱧᱮᱞᱚᱜ ᱠᱟᱱᱟ, ᱠᱳᱞᱨᱤᱭᱟᱱ ᱫᱚ ᱚᱠᱚᱭ ᱠᱚᱣᱟᱜ ᱯᱟᱹᱨᱥᱤ ᱠᱟᱱᱟ? ᱠᱳᱞᱨᱤᱭᱟᱱ ᱫᱚ ᱚᱠᱚᱭ ᱠᱚᱣᱟᱜ ᱯᱟᱹᱨᱥᱤ ᱠᱟᱱᱟ? ᱱᱚᱰᱮ ᱚᱞ ᱢᱮᱱᱟᱜ ᱠᱟᱫᱟ ᱢᱩᱱᱰᱟ, ᱢᱟᱦᱟᱞᱤ, ᱠᱷᱟᱲᱤᱭᱟ, ᱠᱳᱞ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱩ ᱨᱮᱱᱟᱜ ᱡᱮ ᱠᱳᱞ ᱠᱚᱣᱟᱜ ᱯᱟᱹᱨᱥᱤ ᱫᱚ ᱦᱩᱭᱩᱜ ᱠᱟᱱᱟ ᱠᱳᱞᱨᱤᱭᱟᱱ᱾ ᱤᱱᱟᱹ ᱛᱟᱭᱚᱢ ᱢᱮᱱᱟᱜ ᱟᱠᱟᱫᱟ ᱡᱮ 2 ᱱᱟᱢᱵᱟᱨ ᱠᱩᱠᱞᱤ, 2 ᱱᱟᱢᱵᱟᱨ ᱠᱩᱠᱞᱤ ᱨᱮ ᱡᱮ ᱢᱮᱱᱟᱜ ᱟᱠᱟᱫᱟ ᱡᱮ ᱯᱚᱴᱮ ᱴᱟᱠᱟ ᱫᱚ ᱚᱠᱟᱨᱮ ᱞᱟᱹᱠᱛᱤᱭᱟ? ᱚᱸᱰᱮ ᱢᱮᱱᱟᱜ ᱟᱠᱟᱫᱟ ᱚ ᱨᱮᱱᱟᱜ ᱵᱷᱟᱸᱰᱟᱱ ᱨᱮ, ᱪᱷᱟᱹᱴᱭᱟᱹᱨ ᱨᱮ, ᱵᱟᱯᱞᱟ ᱨᱮ ᱟᱨ ᱵᱚᱸᱜᱟ ᱵᱩᱨᱩ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱯᱚᱴᱮ ᱴᱟᱠᱟ ᱫᱚ ᱞᱟᱹᱠᱛᱤᱭᱟ ᱵᱟᱯᱞᱟ ᱨᱮ᱾ ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱵᱚᱱ ᱧᱮᱞᱟ ᱡᱮ 3 ᱱᱟᱢᱵᱟᱨ ᱨᱮ ᱠᱳᱞ ᱟᱹᱲᱟᱹ ᱨᱮᱭᱟᱜ ᱢᱮᱱᱮᱛ ᱫᱚ ᱪᱮᱫ? ᱱᱚᱰᱮ ᱦᱮᱱᱟᱜ ᱠᱟᱫᱟ ᱡᱟᱹᱥᱛᱤ ᱠᱟᱭᱛᱮ, ᱚ ᱨᱮᱱᱟᱜ ᱡᱟᱹᱥᱛᱤ ᱠᱟᱭᱛᱮ, ᱟᱨ ᱨᱮᱱᱟᱜ ᱡᱟᱹᱥᱛᱤ ᱵᱚᱥᱚᱛᱤ, ᱤ ᱨᱮ ᱢᱮᱱᱟᱜ ᱠᱟᱫᱟ ᱟᱛᱳ ᱵᱚᱥᱚᱛᱤ, ᱟᱨ ᱩ ᱨᱮ ᱢᱮᱱᱟᱜ ᱠᱟᱫᱟ ᱡᱮ ᱚᱠᱟᱴᱟᱜ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱡᱟᱹᱥᱛᱤ ᱠᱟᱭᱛᱮ᱾ ᱚᱱᱟ ᱥᱚᱦᱤ ᱛᱮᱞᱟ ᱫᱚ ᱦᱩᱭᱩᱜ ᱠᱟᱱᱟ ᱠᱳᱞ ᱟᱹᱲᱟᱹ ᱨᱮᱭᱟᱜ ᱢᱮᱱᱮᱛ ᱫᱚ ᱡᱟᱹᱥᱛᱤ ᱠᱟᱭᱛᱮ, ᱚ ᱚᱯᱥᱮᱱ ᱨᱮᱱᱟᱜ ᱥᱚᱦᱤ ᱛᱮᱞᱟ ᱫᱚ ᱠᱟᱱᱟ᱾ ᱤᱱᱟᱹ ᱛᱟᱭᱚᱢ ᱵᱚᱱ ᱧᱮᱞᱟ ᱡᱮ 4 ᱱᱟᱢᱵᱟᱨ ᱠᱩᱠᱞᱤ ᱨᱮ ᱦᱮᱱᱟᱜ ᱟᱠᱟᱫᱟ, ᱠᱳᱞᱦᱟᱱ ᱫᱚ ᱚᱠᱟ ᱴᱚᱴᱷᱟ ᱚᱠᱟ ᱴᱷᱟᱶ ᱠᱚ ᱢᱮᱛᱟᱜ ᱠᱟᱱᱟ? ᱚᱯᱥᱮᱱ ᱚ ᱨᱮ ᱦᱮᱱᱟᱜ ᱟᱠᱟᱫᱟ ᱡᱷᱟᱲᱠᱷᱚᱸᱰ ᱯᱚᱱᱚᱛ ᱨᱮᱭᱟᱜ ᱥᱤᱝᱵᱷᱩᱢ, ᱡᱷᱟᱲᱠᱷᱚᱸᱰ ᱯᱚᱱᱚᱛ ᱨᱮᱭᱟᱜ ᱯᱩᱨᱵᱚ ᱥᱤᱝᱵᱷᱩᱢ, ᱤ ᱨᱮ ᱦᱮᱱᱟᱜ ᱡᱷᱟᱲᱠᱷᱚᱸᱰ ᱯᱚᱱᱚᱛ ᱨᱮᱭᱟᱜ ᱯᱚᱥᱪᱤᱢ ᱥᱤᱝᱵᱷᱩᱢ, ᱩ ᱨᱮ ᱢᱮᱱᱟᱜ ᱟᱠᱟᱫᱟ ᱡᱷᱟᱲᱠᱷᱚᱸᱰ ᱯᱚᱱᱚᱛ ᱨᱮᱭᱟᱜ ᱥᱟᱱᱛᱟᱞ ᱯᱟᱨᱜᱟᱱᱟ᱾ ᱠᱚᱞᱦᱟᱱ ᱫᱚ ᱚᱠᱟ ᱴᱷᱟᱶ ᱠᱚ ᱢᱮᱛᱟᱜ ᱠᱟᱱᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱯᱳᱭᱞᱳ ᱨᱮᱱᱟᱜ ᱡᱷᱟᱲᱠᱷᱚᱸᱰ ᱯᱚᱱᱚᱛ ᱨᱮᱭᱟᱜ ᱥᱤᱝᱵᱷᱩᱢ᱾ ᱠᱚᱞᱦᱟᱱ ᱫᱚ ᱠᱚ ᱢᱮᱛᱟᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱤᱝᱵᱷᱩᱢ ᱴᱚᱴᱷᱟ ᱥᱮ ᱴᱷᱟᱶ ᱠᱚ ᱢᱮᱛᱟᱜ ᱠᱟᱱᱟ᱾ ᱤᱱᱟᱹ ᱛᱟᱭᱚᱢ ᱡᱟᱦᱟᱸ ᱠᱩᱠᱞᱤ ᱢᱮᱱᱟᱜ ᱟᱠᱟᱫᱟ ᱡᱮ ᱠᱩᱠᱞᱤ ᱢᱮᱱᱟᱜ ᱟᱠᱟᱫᱟ ᱡᱮ 5 ᱱᱟᱢᱵᱟᱨ, ᱛᱤᱱᱟᱹᱜ ᱥᱟᱞ ᱨᱮ ᱠᱳᱞ ᱯᱨᱚᱡᱟᱛᱤ ᱫᱚ ᱚᱱᱩᱥᱩᱪᱤᱛ ᱨᱮᱠᱚ ᱵᱚᱞᱚ ᱟᱠᱟᱱᱟ? 2003, 2004, 1999 ᱟᱨ 2000᱾ ᱛᱤᱱᱟᱹᱜ ᱥᱟᱞ ᱨᱮ ᱠᱳᱞ ᱯᱨᱚᱡᱟᱛᱤ ᱫᱚ ᱚᱱᱩᱥᱩᱪᱤᱛ ᱨᱮᱠᱚ ᱵᱚᱞᱚ ᱟᱠᱟᱱᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ 2003 ᱥᱟᱞ ᱨᱮ᱾ ᱤᱱᱟᱹ ᱛᱟᱭᱚᱢ ᱵᱚᱱ ᱧᱮᱞᱟ ᱡᱮ 6 ᱱᱟᱢᱵᱟᱨ, ᱠᱳᱞ ᱯᱨᱚᱡᱟᱛᱤ ᱨᱮ ᱟᱹᱫ ᱢᱟᱱᱣᱟ ᱫᱚ ᱚᱠᱚᱭ ᱠᱚ ᱢᱮᱛᱟ ᱠᱤᱱ ᱠᱟᱱᱟ? ᱚ ᱨᱮ ᱢᱮᱱᱟᱜᱼᱟ ᱞᱤᱛ ᱢᱟᱹᱭ, ᱞᱤᱛ ᱵᱟᱵᱟ, ᱞᱩᱴᱠᱩᱢ ᱦᱟᱲᱟᱢ, ᱞᱩᱴᱠᱩᱢ ᱵᱩᱰᱷᱤ, ᱞᱩᱠᱩ ᱦᱟᱲᱟᱢ, ᱞᱩᱠᱩ ᱵᱩᱰᱷᱤ, ᱟᱨ ᱩ ᱨᱮ ᱢᱮᱱᱟᱜ ᱠᱟᱫᱟ ᱚᱠᱚᱭ ᱦᱚᱸ ᱵᱟᱝ᱾ ᱠᱳᱞ ᱯᱨᱚᱡᱟᱛᱤ ᱨᱮ ᱟᱹᱫ ᱢᱟᱱᱣᱟ ᱫᱚ ᱚᱠᱚᱭ ᱠᱚ ᱢᱮᱛᱟ ᱠᱤᱱ ᱠᱟᱱᱟ? ᱞᱤᱛ ᱢᱟᱹᱭ, ᱞᱤᱛ ᱵᱟᱵᱟ, ᱚ ᱨᱮ ᱢᱮᱱᱟᱜ ᱠᱟᱫᱟ, ᱟᱨ ᱨᱮ ᱢᱮᱱᱟᱜ ᱠᱟᱫᱟ ᱞᱩᱴᱠᱩᱢ ᱦᱟᱲᱟᱢ, ᱞᱩᱴᱠᱩᱢ ᱵᱩᱰᱷᱤ, ᱟᱨ ᱤ ᱨᱮ ᱢᱮᱱᱟᱜ ᱠᱟᱫᱟ ᱞᱩᱴᱠᱩᱢ ᱦᱟᱲᱟᱢ, ᱞᱩᱠᱩ ᱦᱟᱲᱟᱢ ᱟᱨ ᱞᱩᱠᱩ ᱵᱩᱰᱷᱤ, ᱟᱨ ᱩ ᱨᱮ ᱢᱮᱱᱟᱜ ᱠᱟᱫᱟ ᱚᱠᱚᱭ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ ᱞᱤᱛ ᱢᱟᱹᱭ ᱟᱨ ᱞᱤᱛ ᱵᱟᱵᱟ᱾ ᱛᱟᱦᱞᱮ ᱱᱚᱣᱟ ᱨᱮᱱᱟᱜ ᱥᱚᱦᱤ ᱛᱮᱞᱟ ᱪᱮᱫ ᱠᱟᱱᱟ ᱡᱮ ᱠᱳᱞ ᱯᱨᱚᱡᱟᱛᱤ ᱨᱮᱱ ᱟᱹᱫ ᱢᱟᱱᱣᱟ ᱫᱚ ᱞᱤᱛ ᱢᱟᱹᱭ ᱟᱨ ᱞᱤᱛ ᱵᱟᱵᱟ᱾ ᱤᱱᱟᱹ ᱛᱟᱭᱚᱢ ᱵᱚᱱ ᱧᱮᱞᱟ, ᱪᱚᱞᱚ ᱛᱚᱵᱮ, ᱡᱮ 7 ᱱᱟᱢᱵᱟᱨ ᱠᱩᱠᱞᱤ᱾ 7 ᱱᱟᱢᱵᱟᱨ ᱠᱩᱠᱞᱤ ᱢᱮᱱᱟᱜ ᱟᱠᱟᱫᱟ, ᱠᱳᱞ ᱯᱨᱚᱡᱟᱛᱤ ᱨᱮᱱ ᱢᱟᱹᱱᱢᱤ ᱠᱚᱣᱟᱜ ᱠᱟᱹᱢᱤ ᱫᱚ ᱪᱟᱥᱵᱟᱥ, ᱡᱤᱵᱽᱼᱡᱤᱭᱟᱹᱞᱤ ᱟᱹᱥᱩᱞ, ᱢᱮᱲᱦᱮᱫ ᱜᱚᱞᱟᱣ, ᱠᱟᱴ ᱨᱮᱭᱟᱜ ᱡᱤᱱᱤᱥ ᱵᱮᱱᱟᱣ᱾ ᱱᱚᱣᱟ ᱞᱮᱠᱟᱛᱮ ᱠᱳᱞ ᱯᱨᱚᱡᱟᱛᱤ ᱨᱮᱱ ᱢᱟᱹᱱᱢᱤ ᱠᱚᱣᱟᱜ ᱠᱟᱹᱢᱤ ᱫᱚ ᱦᱩᱭᱩᱜ ᱠᱟᱱᱟ, ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ ᱪᱟᱥᱵᱟᱥ᱾ ᱤᱱᱟᱹ ᱛᱟᱭᱚᱢ ᱠᱩᱠᱞᱤ ᱱᱟᱢᱵᱟᱨ 8, ᱠᱳᱞ ᱯᱨᱚᱡᱟᱛᱤ ᱨᱮᱱ ᱦᱚᱲ ᱠᱚᱣᱟᱜ ᱛᱤᱱᱟᱹᱜ ᱯᱟᱹᱨᱤᱥ ᱦᱟᱹᱴᱤᱧ? ᱟᱵᱚ ᱵᱚᱱ ᱧᱮᱞ ᱠᱮᱫᱟ ᱥᱟᱱᱛᱟᱲ ᱠᱚᱣᱟᱜ ᱯᱟᱹᱨᱤᱥ ᱦᱟᱹᱴᱤᱧ, ᱜᱟᱲ ᱦᱟᱹᱴᱤᱧ, ᱚᱱᱠᱟᱜᱮ ᱠᱳᱞ ᱯᱨᱚᱡᱟᱛᱤ ᱨᱮᱱ ᱦᱚᱲ ᱠᱚᱣᱟᱜ ᱛᱤᱱᱟᱹᱜ ᱯᱟᱹᱨᱤᱥ ᱦᱟᱹᱴᱤᱧ ᱢᱮᱱᱟᱜ ᱟᱠᱟᱫᱟ? ᱚᱯᱥᱮᱱ ᱚ ᱨᱮ ᱢᱮᱱᱟᱜ ᱟᱠᱟᱫᱟ 12 ᱜᱚᱴᱟᱝ, 25 ᱜᱚᱴᱟᱝ, ᱤ ᱨᱮ ᱢᱮᱱᱟᱜ ᱟᱠᱟᱫᱟ 20 ᱜᱚᱴᱟᱝ, ᱟᱨ ᱩ ᱨᱮ ᱢᱮᱱᱟᱜ ᱟᱠᱟᱫᱟ 22 ᱜᱚᱴᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱩ ᱨᱮᱱᱟᱜ ᱡᱮ 22 ᱜᱚᱴᱟᱝ᱾ ᱠᱳᱞ ᱯᱨᱚᱡᱟᱛᱤ ᱨᱮᱱ ᱦᱚᱲ ᱠᱚᱣᱟᱜ ᱯᱟᱹᱨᱤᱥ ᱫᱚ ᱦᱩᱭᱩᱜ ᱠᱟᱱᱟ 22 ᱜᱚᱴᱟᱝ᱾ ᱪᱚᱞᱚ ᱛᱚᱵᱮ ᱤᱱᱟᱹ ᱛᱟᱭᱚᱢ ᱨᱮᱱᱟᱜ ᱠᱩᱠᱞᱤ ᱵᱚᱱ ᱧᱮᱞᱟ ᱡᱮ ᱠᱩᱠᱞᱤ ᱱᱟᱢᱵᱟᱨ ᱛᱤᱱᱟᱹᱜ ᱦᱩᱭᱩᱜ ᱠᱟᱱᱟ? 9᱾ ᱚᱠᱚᱭ ᱯᱨᱚᱡᱟᱛᱤ ᱨᱮ ᱜᱚᱱᱚᱝ ᱯᱚᱱ ᱫᱚ ᱠᱚᱲᱟ ᱯᱟᱦᱴᱟ ᱠᱚ ᱮᱢᱟ ᱠᱚᱣᱟ? ᱚᱯᱥᱮᱱ ᱚ ᱨᱮᱱᱟᱜ ᱳᱨᱟᱯ, ᱚᱯᱥᱮᱱ ᱟ ᱨᱮᱱᱟᱜ ᱯᱟᱦᱟᱲᱤᱭᱟᱹ, ᱚᱯᱥᱮᱱ ᱤ ᱨᱮᱱᱟᱜ ᱫᱚ ᱵᱤᱨ ᱦᱚᱲ, ᱟᱨ ᱩ ᱨᱮᱱᱟᱜ ᱫᱚ ᱠᱳᱞ᱾ ᱱᱚᱣᱟ ᱨᱮᱱᱟᱜ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱚᱠᱚᱭ ᱯᱨᱚᱡᱟᱛᱤ ᱨᱮᱱ ᱜᱚᱱᱚᱝ ᱯᱚᱱ ᱫᱚ ᱠᱚᱲᱟ ᱯᱟᱦᱴᱟ ᱠᱚ ᱮᱢᱟ ᱠᱚᱣᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱩ ᱨᱮᱱᱟᱜ ᱠᱳᱞ ᱯᱨᱚᱡᱟᱛᱤ ᱨᱮ᱾ ᱤᱱᱟᱹ ᱛᱟᱭᱚᱢ ᱧᱮᱞᱚᱜ ᱠᱟᱱᱟ ᱡᱮ 10 ᱱᱟᱢᱵᱟᱨ ᱠᱩᱠᱞᱤ, ᱵᱟᱯᱞᱟ ᱠᱟᱹᱢᱤ ᱦᱚᱨᱟ ᱠᱩᱲᱤ ᱯᱟᱦᱴᱟ ᱠᱷᱚᱱ ᱮᱛᱚᱦᱚᱵᱚᱜᱼᱟ, ᱚᱠᱚᱭ ᱡᱟᱹᱛᱤ ᱨᱮᱱ ᱢᱟᱹᱱᱢᱤ ᱠᱚᱣᱟᱜ ᱟᱹᱨᱤᱪᱟᱹᱞᱤ ᱠᱟᱱᱟ? ᱚᱠᱚᱭ ᱡᱟᱹᱛᱤ ᱨᱮᱱᱟᱜ ᱟᱹᱨᱤᱪᱟᱹᱞᱤ ᱠᱟᱱᱟ? ᱵᱷᱩᱢᱤᱡᱽ, ᱠᱳᱞ, ᱢᱟᱦᱞᱮ, ᱢᱩᱱᱰᱟ᱾ ᱵᱟᱯᱞᱟ ᱠᱟᱹᱢᱤ ᱦᱚᱨᱟ ᱠᱩᱲᱤ ᱯᱟᱦᱴᱟ ᱠᱷᱚᱱ ᱮᱛᱚᱦᱚᱵᱚᱜᱼᱟ, ᱚᱠᱟ ᱯᱨᱚᱡᱟᱛᱤ ᱨᱮᱱ ᱢᱟᱹᱱᱢᱤ ᱠᱚᱣᱟᱜ ᱟᱹᱨᱤᱪᱟᱹᱞᱤ ᱠᱟᱱᱟ? ᱵᱷᱩᱢᱤᱡᱽ, ᱚ ᱨᱮ ᱢᱮᱱᱟᱜ ᱵᱷᱩᱢᱤᱡᱽ, ᱟ ᱨᱮ ᱢᱮᱱᱟᱜ ᱠᱟᱫᱟ ᱠᱳᱞ, ᱟ ᱨᱮ ᱢᱮᱱᱟᱜ ᱠᱟᱫᱟ ᱢᱟᱦᱞᱮ, ᱩ ᱨᱮ ᱢᱮᱱᱟᱜ ᱠᱟᱫᱟ ᱢᱩᱱᱰᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱟ ᱨᱮᱱᱟᱜ ᱠᱳᱞ ᱯᱨᱚᱡᱟᱛᱤ ᱨᱮ ᱧᱮᱞᱚᱜᱼᱟ ᱡᱮ ᱠᱩᱲᱤ ᱯᱟᱦᱴᱟ ᱠᱷᱚᱱ ᱵᱟᱯᱞᱟ ᱠᱟᱹᱢᱤ ᱦᱚᱨᱟ ᱮᱛᱚᱦᱚᱵᱚᱜᱼᱟ᱾ ᱪᱚᱞᱚ ᱛᱚᱵᱮ ᱤᱱᱟᱹ ᱛᱟᱭᱚᱢ ᱵᱚᱱ ᱧᱮᱞᱟ ᱡᱮ ᱠᱩᱠᱞᱤ ᱱᱟᱢᱵᱟᱨ 11, ᱯᱚᱴᱮ ᱴᱟᱠᱟ ᱫᱚ ᱚᱠᱚᱭ ᱯᱟᱦᱴᱟ ᱠᱚ ᱮᱢᱟ ᱠᱚᱣᱟ? ᱚᱯᱥᱮᱱ ᱚ ᱨᱮ ᱦᱮᱱᱟᱜ ᱠᱟᱫᱟ ᱠᱩᱲᱤ ᱯᱟᱦᱴᱟ ᱮᱢᱚᱜᱼᱟ, ᱠᱚᱲᱟ ᱯᱟᱦᱴᱟ ᱠᱚ ᱦᱟᱛᱟᱣᱟ᱾ ᱚᱯᱥᱮᱱ ᱟ ᱨᱮ ᱢᱮᱱᱟᱜ ᱠᱟᱫᱟ ᱠᱚᱲᱟ ᱯᱟᱦᱴᱟ ᱠᱚ ᱮᱢᱚᱜᱼᱟ, ᱠᱩᱲᱤ ᱯᱟᱦᱴᱟ ᱠᱚ ᱦᱟᱛᱟᱣᱟ᱾ ᱤ ᱨᱮ ᱢᱮᱱᱟᱜ ᱠᱟᱫᱟ ᱵᱟᱱᱟᱨ ᱯᱟᱦᱴᱟ ᱨᱮᱜᱮ ᱪᱟᱯᱟᱞᱚᱜᱼᱟ ᱵᱟ ᱪᱟᱯᱟᱱᱚᱜᱼᱟ᱾ ᱩ ᱨᱮ ᱢᱮᱱᱟᱜ ᱠᱟᱫᱟ ᱚᱠᱟᱴᱟᱜ ᱦᱚᱸ ᱵᱟᱝ᱾ ᱛᱟᱦᱞᱮ ᱯᱚᱴᱮ ᱴᱟᱠᱟ ᱫᱚ ᱚᱠᱚᱭ ᱯᱟᱦᱴᱟ ᱠᱚ ᱮᱢᱟ ᱠᱚᱣᱟ? ᱱᱚᱣᱟ ᱨᱮᱱᱟᱜ ᱥᱚᱦᱤ ᱛᱮᱞᱟ ᱞᱮᱠᱟᱛᱮ ᱦᱩᱭᱩᱜ ᱠᱟᱱᱟ ᱡᱮ ᱚᱯᱥᱮᱱ ᱚ ᱨᱮᱱᱟᱜ ᱠᱩᱲᱤ ᱯᱟᱦᱴᱟ ᱠᱚ ᱮᱢᱚᱜᱼᱟ, ᱠᱚᱲᱟ ᱯᱟᱦᱴᱟ ᱠᱚ ᱦᱟᱛᱟᱣᱟ᱾ ᱯᱚᱴᱮ ᱴᱟᱠᱟ ᱫᱚ ᱚᱠᱚᱭ ᱯᱨᱚᱡᱟᱛᱤ ᱨᱮᱠᱚ ᱮᱢᱟ ᱠᱚᱣᱟ? ᱡᱮ ᱚᱯᱥᱮᱱ ᱚ ᱨᱮᱱᱟᱜ ᱥᱚᱦᱤ ᱛᱮᱞᱟ, ᱡᱮ ᱠᱩᱲᱤ ᱯᱟᱦᱴᱟ ᱠᱚ ᱮᱢᱚᱜᱼᱟ, ᱠᱚᱲᱟ ᱯᱟᱦᱴᱟ ᱠᱚ ᱦᱟᱛᱟᱣᱟ᱾ ᱪᱚᱞᱚ ᱛᱚᱵᱮ ᱤᱱᱟᱹ ᱛᱟᱭᱚᱢ ᱠᱩᱠᱞᱤ ᱵᱚᱱ ᱧᱮᱞᱟ᱾ ᱤᱱᱟᱹ ᱛᱟᱭᱚᱢ ᱠᱩᱠᱞᱤ ᱨᱮᱱᱟᱜ 12 ᱜᱚᱴᱟᱝ, 12 ᱠᱩᱠᱞᱤ ᱱᱟᱢᱵᱟᱨ, ᱠᱳᱞ ᱯᱨᱚᱡᱟᱛᱤ ᱠᱚᱣᱟᱜ ᱵᱟᱯᱞᱟ ᱨᱟᱭᱨᱤᱛ ᱨᱮᱭᱟᱜ ᱟᱹᱨᱤ ᱫᱚ ᱟᱸᱫᱤ, ᱢᱟᱰᱣᱟ, ᱤ ᱨᱮᱫᱚ ᱚ ᱟᱨ ᱟ ᱵᱟᱱᱟᱨ, ᱟᱨ ᱩ ᱨᱮᱱᱟᱜ ᱠᱟᱱᱟ ᱚᱠᱟᱴᱟᱜ ᱦᱚᱸ ᱵᱟᱝ᱾ ᱠᱳᱞ ᱯᱨᱚᱡᱟᱛᱤ ᱠᱚᱣᱟᱜ ᱵᱟᱯᱞᱟ ᱨᱮᱭᱟᱜ ᱟᱹᱨᱤ ᱫᱚ ᱚᱠᱟᱴᱟᱜ ᱠᱟᱱᱟ? ᱚ ᱨᱮ ᱢᱮᱱᱟᱜ ᱠᱟᱫᱟ ᱟᱸᱫᱤ, ᱟ ᱨᱮ ᱢᱮᱱᱟᱜ ᱠᱟᱫᱟ ᱢᱟᱰᱣᱟ, ᱤ ᱨᱮ ᱦᱩᱭᱩᱜ ᱠᱟᱱᱟ ᱚ ᱥᱮᱞᱮᱫ ᱟ, ᱩ ᱨᱮ ᱢᱮᱱᱟᱜ ᱠᱟᱫᱟ ᱚᱠᱟᱴᱟᱜ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜᱼᱟ ᱡᱮ ᱠᱳᱞ ᱯᱨᱚᱡᱟᱛᱤ ᱠᱚᱣᱟᱜ ᱵᱟᱯᱞᱟ ᱨᱮᱭᱟᱜ ᱟᱹᱨᱤ ᱫᱚ ᱦᱩᱭᱩᱜ ᱠᱟᱱᱟ ᱟᱸᱫᱤ᱾ ᱟᱸᱫᱤ, ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ ᱡᱮ 13, ᱠᱳᱞ ᱯᱨᱚᱡᱟᱛᱤ ᱟᱛᱳ ᱢᱩᱠᱷᱤᱭᱟᱹ ᱫᱚ ᱪᱤᱞᱤ ᱠᱚ ᱢᱮᱛᱟᱭᱟ? ᱯᱟᱲᱦᱟ, ᱯᱟᱦᱟᱱ, ᱢᱟᱹᱡᱷᱤ ᱟᱨ ᱯᱟᱴᱨᱟᱡᱽ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱠᱳᱞ ᱯᱨᱚᱡᱟᱛᱤ ᱨᱮᱱ ᱵᱟ ᱠᱳᱞ ᱯᱨᱚᱡᱟᱛᱤ ᱟᱛᱳ ᱢᱩᱠᱷᱤᱭᱟᱹ ᱫᱚ ᱠᱚ ᱢᱮᱛᱟᱭᱟ ᱦᱩᱭᱩᱜ ᱠᱟᱱᱟ ᱯᱟᱲᱦᱟ᱾ ᱚᱯᱥᱮᱱ ᱚ ᱨᱮᱱᱟᱜ ᱥᱚᱦᱤ ᱛᱮᱞᱟ ᱦᱩᱭᱩᱜ ᱠᱟᱱᱟ᱾ ᱪᱚᱞᱚ ᱛᱚᱵᱮ ᱤᱱᱟᱹ ᱛᱟᱭᱚᱢ ᱠᱩᱠᱞᱤ ᱵᱚᱱ ᱧᱮᱞᱟ᱾ ᱱᱤᱛᱚᱜ ᱫᱚ ᱱᱩᱱᱟᱹᱜ ᱜᱮ, ᱡᱮ 13 ᱜᱚᱴᱟᱝ ᱠᱩᱠᱞᱤ ᱵᱚᱱ ᱧᱮᱞ ᱠᱮᱫᱟ᱾ ᱟᱨᱚ ᱚᱱᱠᱟᱜᱮ ᱛᱟᱭᱚᱢ ᱫᱟᱨᱟᱢ ᱫᱚ ᱠᱷᱟᱹᱲᱭᱟᱹ ᱦᱩᱭ ᱠᱟᱱᱟ, ᱠᱷᱟᱹᱲᱭᱟᱹ ᱫᱚ ᱵᱟᱝ, ᱯᱟᱦᱟᱲᱤᱭᱟᱹ, ᱢᱩᱱᱰᱟ, ᱥᱟᱱᱛᱟᱞ, ᱚᱱᱠᱟᱜᱮ ᱩᱱᱠᱩ ᱪᱮᱛᱟᱱ ᱨᱮ ᱱᱚᱝᱠᱟᱱᱟᱜ ᱠᱩᱠᱞᱤ ᱛᱮᱞᱟ ᱵᱮᱱᱟᱜᱼᱟ, ᱰᱟᱴᱟ ᱥᱮᱴ᱾ ᱢᱟ ᱮᱱᱠᱷᱟᱱ ᱥᱟᱱᱟᱢ ᱠᱚᱜᱮ ᱟᱨᱚ